ᱟᱢ ᱢᱟ ᱚᱞ ᱪᱤᱠᱤ ᱢᱟ ᱵᱟᱢ ᱯᱟᱲᱦᱟᱣ ᱠᱟᱫᱟ᱾ ᱚᱞ ᱪᱤᱠᱤᱧ ᱯᱟᱲᱦᱟᱣ ᱠᱟᱫᱟ ᱥᱮ ᱵᱟᱹᱧ ᱯᱟᱲᱦᱟᱣ ᱠᱟᱫᱟ, ᱚᱱᱟ ᱠᱟᱛᱷᱟ ᱫᱚ ᱵᱟᱝ ᱠᱟᱱᱟ᱾ ᱤᱧᱟᱹᱜ ᱠᱩᱠᱞᱤ ᱨᱮᱭᱟᱜ ᱛᱮᱞᱟ ᱮᱢᱚᱜ ᱢᱮ᱾ ᱚᱞ ᱪᱤᱠᱤ ᱜᱮ ᱵᱟᱢ ᱵᱟᱰᱟᱭᱟ᱾ ᱵᱟᱰᱟᱭᱟ ᱥᱮ ᱵᱟᱹᱧ ᱵᱟᱰᱟᱭᱟ, ᱚᱱᱟ ᱫᱚ ᱤᱧᱟᱹᱜ ᱵᱮᱯᱟᱨ ᱠᱟᱱᱟ᱾ ᱤᱧᱟᱹᱜ ᱠᱩᱠᱞᱤ ᱪᱮᱫ ᱠᱟᱱᱟ, ᱚᱱᱟ ᱢᱚᱡᱽ ᱛᱮ ᱟᱸᱡᱚᱢ ᱢᱮ᱾ ᱠᱟᱛᱷᱟ ᱫᱚ ᱟᱞᱚᱢ ᱯᱟᱴᱮᱫ ᱵᱟᱲᱟᱭᱟ, ᱵᱩᱡᱷᱟᱹᱣ? ᱞᱟᱹᱭᱟᱢ ᱠᱟᱱᱟ, ᱢᱚᱡᱽ ᱛᱮ ᱯᱟᱲᱦᱟᱣ ᱞᱮᱱ ᱢᱮᱥᱮ ᱱᱚᱣᱟ ᱟᱠᱷᱚᱨ᱾ ᱯᱟᱲᱦᱟᱜ ᱥᱮ ᱵᱟᱹᱧ ᱯᱟᱲᱦᱟᱜᱼᱟ, ᱚᱱᱟ ᱫᱚ ᱤᱧᱟᱹᱜ ᱵᱮᱯᱟᱨ ᱭᱟ, ᱤᱧᱟᱹᱜ ᱵᱮᱯᱟᱨ ᱠᱟᱱᱟ, ᱵᱩᱡᱷᱟᱹᱣ? ᱤᱧᱟᱹᱜ ᱠᱩᱠᱞᱤ ᱪᱮᱫ ᱠᱟᱱᱟ, ᱚᱱᱟ ᱨᱮᱭᱟᱜ ᱛᱮᱞᱟ ᱮᱢᱚᱜ ᱢᱮ᱾ ᱡᱟᱦᱟᱸ ᱟᱢᱮᱢ ᱞᱟᱹᱭᱮᱫ ᱠᱟᱱᱟ᱾ ᱪᱮᱫ ᱤᱧ ᱞᱟᱹᱭ ᱫᱮᱭᱟ? ᱞᱩᱛᱩᱨ ᱨᱮᱫᱚ ᱪᱮᱫ ᱵᱚᱞᱚ ᱟᱠᱟᱫ ᱢᱮᱭᱟ? ᱠᱩᱠᱞᱤᱧ ᱫᱚᱦᱚ ᱟᱠᱟᱫᱼᱟ ᱟᱢ ᱴᱷᱮᱱ, ᱠᱩᱠᱞᱤ, ᱵᱩᱡᱷᱟᱹᱣ? ᱤᱧ ᱫᱚ ᱦᱟᱱᱟ ᱱᱟᱣᱟ ᱫᱚ ᱟᱞᱚᱢ ᱟᱸᱡᱚᱢᱟᱹᱧᱟ᱾ ᱠᱩᱠᱞᱤᱧ ᱫᱚᱦᱚ ᱟᱠᱟᱫᱟ, ᱚᱱᱟ ᱨᱮᱱᱟᱜ ᱛᱮᱞᱟ ᱮᱢᱚᱜ ᱢᱮ᱾ ᱡᱮ ᱟᱢᱟᱜ ᱢᱮᱱ ᱨᱮᱫᱚ ᱵᱟᱝᱢᱟ ᱱᱚᱣᱟ ᱫᱚ ᱵᱟᱹᱲᱤᱡ ᱥᱚᱵᱫᱚ ᱠᱟᱱᱟ᱾ ᱵᱟᱹᱲᱤᱡᱼᱟ ᱥᱮ ᱢᱚᱡᱟ, ᱚᱱᱟ ᱫᱚ ᱟᱢᱮᱢ ᱵᱟᱰᱟᱭᱟ᱾ ᱚᱞ ᱪᱤᱠᱤᱢ ᱯᱟᱲᱦᱟᱣ ᱠᱟᱱᱟ, ᱵᱷᱟᱜᱤᱢ ᱵᱟᱰᱟᱭᱟ᱾ ᱟᱫᱚ ᱚᱱᱟᱛᱮ ᱟᱢ ᱴᱷᱮᱱ ᱠᱩᱠᱞᱤ ᱛᱟᱦᱮᱱ ᱠᱟᱱ ᱜᱮᱭᱟ, ᱠᱟᱛᱷᱟ ᱫᱚ ᱪᱮᱫ ᱮᱢ ᱯᱟᱴᱮᱫ ᱵᱟᱲᱟᱭᱮᱫᱟ ᱟᱢ? ᱱᱚᱣᱟ ᱜᱮ ᱛᱷᱚᱨᱮᱢ ᱢᱮᱱ ᱦᱚᱪᱚᱭᱮᱫ ᱠᱟᱱᱟ ᱥᱟᱹᱵᱩᱛ ᱫᱚ? ᱤᱧ ᱫᱚ ᱪᱮᱫ ᱦᱚᱸ ᱵᱟᱹᱧ ᱢᱮᱱ ᱦᱚᱪᱚ ᱠᱟᱫᱟ, ᱟᱢ ᱴᱷᱮᱱ ᱠᱩᱠᱞᱤᱧ ᱫᱚᱦᱚ ᱠᱟᱫᱟᱭᱟ᱾ ᱛᱤᱱᱟᱹᱜ ᱵᱟᱨᱤᱧ ᱢᱮᱛᱟᱢᱟ ᱟᱢ? ᱠᱤᱱᱛᱩ ᱚᱱᱟ ᱵᱟᱹᱲᱤᱡ ᱥᱚᱵᱫᱚ ᱡᱟᱦᱟᱸ ᱟᱢᱮᱢ ᱢᱮᱱ ᱦᱚᱪᱚᱭᱮᱫ ᱠᱟᱱᱟ᱾ ᱤᱧ ᱫᱚ ᱵᱟᱹᱧ ᱢᱮᱱ ᱦᱚᱪᱚ ᱠᱟᱫᱟᱭᱟ, ᱵᱩᱡᱷᱟᱹᱣ ᱢᱮ ᱤᱧᱟᱹᱜ ᱠᱩᱠᱞᱤ᱾ ᱠᱩᱠᱞᱤ ᱢᱚᱡᱽ ᱛᱮ ᱟᱸᱡᱚᱢ ᱢᱮ, ᱵᱩᱡᱷᱟᱹᱣ? ᱤᱧ ᱫᱚ ᱚᱱᱟ ᱫᱚ ᱵᱟᱹᱲᱤᱡ ᱫᱚ ᱵᱟᱹᱧ ᱢᱮᱱ ᱠᱟᱫᱟ, ᱚᱱᱟ ᱨᱮᱱᱟᱜ ᱛᱮᱞᱟ ᱤᱧ ᱠᱷᱚᱡᱚᱜ ᱠᱟᱱᱟ᱾ ᱚᱱᱟ ᱦᱚᱨᱚᱯ ᱨᱮᱭᱟᱜ ᱢᱟᱱᱮ ᱫᱚ ᱪᱮᱫ ᱠᱟᱱᱟ? ᱱᱚᱣᱟ ᱟᱠᱷᱚᱨ ᱛᱮ ᱪᱮᱫ ᱪᱮᱫ ᱚᱱᱟᱛᱮ ᱪᱮᱫ ᱵᱮᱱᱟᱜ ᱛᱟᱢᱟ, ᱵᱟᱝ ᱵᱮᱱᱟᱜ ᱛᱟᱢᱟ, ᱪᱮᱫ ᱨᱚᱲᱚᱜᱼᱟ, ᱵᱟᱝ ᱨᱚᱲᱚᱜᱼᱟ, ᱚᱱᱟ ᱟᱸᱡᱚᱢ ᱫᱚ ᱤᱧ ᱫᱚ ᱵᱟᱹᱧ ᱪᱟᱞᱟᱜᱼᱟ᱾ ᱛᱮᱞᱟᱧ ᱠᱷᱚᱡᱚᱜ ᱠᱟᱱᱟ, ᱛᱮᱞᱟ ᱮᱢᱚᱜ ᱢᱮ ᱥᱚᱡᱷᱮ ᱛᱮ᱾ ᱟᱵᱚ ᱦᱚᱲ ᱨᱚᱲ ᱥᱚᱢᱚᱭ ᱨᱮ ᱜᱟᱱᱚᱜ ᱠᱟᱱᱟ ᱥᱮ? ᱦᱚᱲ ᱨᱚᱲ ᱡᱚᱠᱷᱮᱡ ᱜᱟᱱᱚᱜ ᱠᱟᱱ ᱛᱟᱢᱟ ᱥᱮ ᱵᱟᱝ ᱜᱟᱱᱚᱜ ᱠᱟᱱ ᱛᱟᱢᱟ, ᱚᱱᱟ ᱧᱮᱧᱮᱞ ᱫᱚ ᱵᱟᱹᱧ ᱪᱟᱞᱟᱜᱼᱟ ᱤᱧ ᱫᱚ᱾ ᱤᱧᱟᱹᱜ ᱠᱩᱠᱞᱤ ᱨᱮᱭᱟᱜ ᱟᱢ ᱛᱮᱞᱟ ᱮᱢᱚᱜ ᱢᱮ ᱥᱚᱡᱷᱮ ᱛᱮ, ᱜᱷᱟᱱᱮ ᱜᱷᱟᱱᱮᱧ ᱢᱮᱛᱟᱢ ᱠᱟᱱᱟ᱾ ᱚᱠᱟ ᱠᱚᱨᱮ ᱞᱟᱜᱟᱜ ᱠᱟᱱᱟ ᱱᱚᱣᱟ ᱟᱠᱷᱚᱨ? ᱚᱠᱟ ᱠᱚᱨᱮᱢ ᱞᱟᱜᱟᱣᱟ ᱵᱟᱢ ᱞᱟᱜᱟᱣᱟ, ᱚᱱᱟ ᱦᱚᱸ ᱤᱧ ᱫᱚ ᱵᱟᱹᱧ ᱧᱮᱞ ᱛᱟᱢᱟ, ᱚᱱᱟ ᱫᱚ ᱤᱧᱟᱹᱜ ᱠᱩᱠᱞᱤ ᱫᱚ ᱵᱟᱝ ᱠᱟᱱᱟ᱾ ᱟᱢ ᱚᱱᱟ ᱪᱤᱠᱤ ᱥᱟᱱᱛᱟᱞᱤ ᱯᱟᱲᱦᱟᱣ ᱞᱮᱱᱠᱷᱟᱡ ᱜᱮᱢ ᱵᱟᱰᱟᱭ᱾ ᱮᱱᱠᱷᱟᱱ ᱤᱧ ᱫᱚ ᱭᱟ ᱵᱮᱜᱚᱨ ᱯᱟᱲᱦᱟᱣ ᱛᱮ ᱟᱢ ᱴᱷᱮᱱ ᱠᱩᱠᱞᱤ ᱫᱚᱧ ᱫᱚᱦᱚ ᱠᱟᱫᱟ ᱭᱟ᱾ ᱪᱮᱫ ᱞᱮᱠᱟᱢ ᱵᱩᱡᱷᱟᱹᱣ ᱫᱟ ᱟᱢ? ᱵᱟᱭ ᱧᱟᱢ ᱫᱟᱲᱮᱭᱟᱜᱼᱟ, ᱵᱩᱡᱷᱟᱹᱣ? ᱚᱱᱟ ᱨᱮᱱᱟᱜ ᱢᱟᱱᱮ ᱫᱚ ᱛᱮᱞᱟ ᱮᱢ ᱨᱮᱱᱟᱜ ᱫᱚᱢ ᱵᱟᱹᱱᱩᱜ ᱛᱟᱢᱟ ᱭᱟ᱾ ᱟᱢ ᱤᱥᱟᱹᱭ ᱦᱚᱲ ᱫᱚ᱾ ᱦᱮᱸ ᱭᱟ, ᱤᱧ ᱢᱟ ᱤᱥᱟᱹᱭ, ᱟᱨ ᱟᱢ ᱫᱚ ᱪᱤᱞᱤᱭᱟ, ᱥᱟᱨᱱᱟ? ᱢᱟᱱᱣᱟ ᱨᱩᱯ ᱨᱮ ᱵᱟᱝ ᱡᱟᱱᱟᱢ ᱠᱟᱛᱮ᱾ ᱢᱟᱱᱣᱟ ᱨᱩᱯ ᱛᱮᱜᱮ ᱤᱥᱚᱨ ᱵᱟᱢᱟᱭ ᱵᱮᱱᱟᱣ ᱠᱤᱫᱤᱧ᱾ ᱟᱫᱚ ᱴᱷᱤᱠ ᱜᱮᱭᱟ, ᱱᱤᱛᱚᱜ ᱠᱷᱚᱱ ᱢᱟ ᱟᱢ ᱜᱮᱢ ᱤᱥᱚᱨ ᱠᱟᱱ, ᱟᱫᱚ ᱟᱢ ᱜᱮ ᱵᱮᱱᱟᱣ ᱠᱚᱢ, ᱪᱮᱫ ᱞᱮᱠᱟᱢ ᱵᱮᱱᱟᱣᱮᱫ ᱠᱚᱣᱟ᱾ ᱡᱟᱱᱣᱟᱨ ᱨᱩᱯ ᱨᱮᱢ ᱡᱟᱱᱟᱢ ᱞᱮᱱᱠᱷᱟᱡ ᱜᱮ ᱢᱚᱡᱽ ᱛᱟᱦᱮᱸ ᱠᱟᱱᱟ᱾ ᱟᱪᱪᱷᱟ, ᱟᱢᱮᱢ ᱢᱟᱱᱣᱟ ᱠᱟᱱᱟ, ᱟᱢᱟᱜ ᱨᱩᱯ ᱫᱚ ᱢᱟᱱᱣᱟ ᱠᱟᱱ ᱛᱟᱢᱟ, ᱛᱚ ᱟᱢᱟᱜ ᱦᱚᱸ ᱢᱤᱫᱴᱮᱡ ᱥᱚᱝᱜᱚᱴᱷᱚᱱ ᱢᱮᱱᱟᱜᱼᱟ, ᱴᱷᱤᱠ ᱜᱮᱭᱟ? ᱛᱚ ᱟᱢᱮᱢ ᱢᱟᱱᱣᱟ ᱠᱟᱱᱟ, ᱟᱢᱟᱜ ᱠᱟᱹᱢᱤ ᱦᱚᱸ ᱢᱟᱱᱣᱟ ᱞᱮᱠᱟ ᱜᱮ ᱦᱩᱭᱩᱜ ᱛᱟᱢᱟ᱾ ᱟᱫᱚ ᱟᱢ ᱚᱠᱟ ᱥᱚᱝᱜᱚᱴᱷᱚᱱ ᱨᱮ ᱢᱮᱱᱟᱜ ᱢᱮᱭᱟ, ᱚᱱᱟ ᱥᱚᱝᱜᱚᱴᱷᱚᱱ ᱚᱠᱟ ᱫᱤᱱᱟᱡᱽᱯᱩᱨ ᱨᱮ ᱠᱟᱹᱢᱤ ᱠᱮᱫ, ᱟᱫᱚ ᱚᱱᱟ ᱠᱟᱹᱢᱤ ᱫᱚ ᱪᱮᱫ ᱞᱮᱠᱟ ᱛᱟᱦᱮᱸ ᱠᱟᱱᱟ ᱭᱟ? ᱢᱟᱱᱣᱟ ᱞᱮᱠᱟ ᱥᱮ ᱡᱟᱱᱣᱟᱨ ᱞᱮᱠᱟ ᱭᱟ? ᱚᱱᱟ ᱧᱮᱞ ᱢᱮᱭᱟ᱾ ᱦᱚᱲ ᱫᱚ ᱟᱞᱚᱢ ᱫᱩᱥᱤ ᱠᱚᱣᱟ ᱞᱟᱦᱟ ᱨᱮᱫᱚ, ᱵᱩᱡᱷᱟᱹᱣ? ᱟᱢ ᱪᱮᱫ ᱮᱢ ᱠᱟᱹᱢᱤᱭᱮᱫᱟ, ᱟᱢᱟᱜ ᱥᱚᱝᱜᱚᱴᱷᱚᱱ ᱪᱮᱫ ᱮ ᱠᱟᱹᱢᱤᱭᱮᱫᱟ, ᱚᱱᱟ ᱧᱮᱞ ᱢᱮ᱾ ᱢᱟᱲᱟᱝ ᱨᱮ ᱟᱢ ᱧᱮᱞᱚᱜ ᱢᱮ, ᱟᱫᱚ ᱦᱚᱲᱮᱢ ᱧᱮᱞ ᱠᱚᱣᱟ᱾ ᱡᱮ ᱟᱢᱟᱜ ᱥᱟᱱᱛᱟᱞᱤ ᱵᱷᱟᱥᱟ ᱛᱟᱦᱮᱱ ᱛᱩᱞᱩᱡ᱾ ᱦᱮᱸ ᱭᱟ, ᱟᱫᱚ ᱥᱟᱱᱛᱟᱞᱤ ᱵᱷᱟᱥᱟ ᱢᱟ ᱤᱧᱟᱹᱜ ᱢᱮᱱᱟᱜ ᱭᱟ, ᱟᱨ ᱥᱟᱱᱛᱟᱞᱤ ᱛᱮᱜᱮᱧ ᱨᱚᱲᱮᱫ ᱠᱟᱱ᱾ ᱟᱫᱚ ᱟᱢ ᱭᱟ, ᱟᱢ ᱛᱤᱱ ᱡᱚᱠᱷᱚᱱ ᱵᱟᱦᱨᱮ ᱠᱟᱹᱢᱤᱢ ᱥᱮᱱᱚᱜ ᱠᱟᱱᱟ, ᱮᱴᱟᱜ ᱨᱟᱡᱽ ᱨᱮᱢ ᱥᱮᱱᱚᱜ ᱠᱟᱱᱟ, ᱚᱸᱰᱮᱱ ᱠᱚ ᱦᱚᱲ ᱥᱟᱶᱛᱮ ᱟᱢ ᱫᱚ ᱪᱮᱫ ᱞᱮᱠᱟᱛᱮᱢ ᱜᱟᱞᱢᱟᱨᱟᱜ ᱠᱟᱱᱟ ᱭᱟ? ᱥᱟᱱᱛᱟᱞᱤ ᱛᱮ ᱥᱮ ᱪᱮᱫ ᱛᱮ ᱭᱟ? ᱞᱤᱯᱤ ᱛᱟᱦᱮᱱ ᱛᱩᱞᱩᱡ, ᱥᱠᱨᱤᱯᱴ ᱛᱟᱦᱮᱱ ᱛᱩᱞᱩᱡ ᱡᱩᱫᱤ ᱵᱟᱢ ᱟᱯᱱᱟᱨᱟ᱾ ᱚᱱᱟ ᱫᱚ ᱤᱧᱟᱹᱜ ᱵᱮᱯᱟᱨ ᱠᱟᱱᱟ, ᱚᱠᱟᱴᱟᱜ ᱦᱚᱨᱚᱯ ᱛᱮᱧ ᱚᱞᱚᱜᱼᱟ ᱥᱮᱧ ᱯᱟᱲᱦᱟᱜᱼᱟ, ᱚᱱᱟ ᱫᱚ ᱤᱧᱟᱹᱜ ᱵᱮᱯᱟᱨ ᱠᱟᱱᱟ ᱭᱟ, ᱤᱧᱟᱹᱜ ᱵᱮᱯᱟᱨ ᱠᱟᱱᱟ, ᱵᱩᱡᱷᱟᱹᱣ? ᱟᱨ ᱟᱢ ᱫᱚ ᱨᱚᱲ ᱨᱮᱱ ᱫᱚᱢ ᱚᱠᱚᱭ ᱠᱟᱱᱟ ᱭᱟ? ᱤᱧ ᱡᱟᱦᱟᱸᱴᱟᱜ ᱛᱮᱜᱮᱧ ᱚᱞ ᱯᱟᱲᱦᱟᱣ ᱫᱟᱲᱮᱭᱟᱜᱼᱟ, ᱟᱫᱚ ᱟᱢᱟᱜ ᱫᱚ ᱪᱮᱫ ᱭᱟ? ᱟᱢᱟᱜ ᱠᱟᱱᱟ, ᱟᱢ ᱚᱞ ᱯᱟᱲᱦᱟᱜ ᱢᱮ, ᱟᱢ ᱟᱯᱱᱟᱨ ᱢᱮ᱾ ᱛᱚᱵᱮ ᱟᱢ ᱫᱚ ᱪᱮᱫ ᱞᱮᱠᱟ ᱨᱮᱢ ᱢᱟᱱᱣᱟᱭᱮᱱᱟ? ᱟᱫᱚ ᱪᱮᱫ ᱞᱮᱠᱟᱢ ᱧᱮᱞᱮᱧ ᱠᱟᱱᱟ ᱭᱟ? ᱤᱧ ᱫᱚ ᱢᱟᱱᱣᱟ ᱞᱮᱠᱟ ᱫᱚ ᱵᱟᱢ ᱧᱮᱞᱮᱧ ᱠᱟᱱᱟ, ᱡᱟᱱᱣᱟᱨ ᱞᱮᱠᱟ᱾ ᱪᱮᱫ ᱵᱚᱞᱮ ᱚᱞ ᱪᱤᱠᱤ ᱵᱟᱹᱧ ᱯᱟᱲᱦᱟᱜ ᱠᱟᱱᱛᱮ ᱤᱧ ᱫᱚ ᱢᱟᱱᱣᱟ ᱫᱚᱧ ᱵᱟᱝ ᱠᱟᱱᱟ? ᱦᱮᱸᱫᱟᱭᱟ, ᱚᱞ ᱪᱤᱠᱤ ᱢᱟ 1925 ᱨᱮ ᱮᱦᱚᱵ ᱠᱟᱱ, ᱟᱨ ᱚᱱᱟ ᱞᱟᱦᱟᱨᱮ ᱛᱚᱵᱮ ᱚᱠᱚᱭ ᱠᱚ ᱛᱟᱦᱮᱸ ᱠᱟᱱᱟ? ᱩᱱᱠᱩ ᱫᱚ ᱡᱟᱱᱣᱟᱨ ᱠᱚ ᱛᱟᱦᱮᱸ ᱠᱟᱱᱟ ᱥᱮ ᱪᱮᱫ ᱭᱟ? ᱩᱱ ᱡᱚᱠᱷᱚᱱ ᱢᱟ ᱚᱞ ᱪᱤᱠᱤ ᱵᱟᱝ ᱛᱟᱦᱮᱸ ᱠᱟᱱ, ᱩᱱᱠᱩ ᱫᱚ ᱛᱚᱵᱮ ᱪᱤᱞᱤ ᱠᱚ ᱛᱟᱦᱮᱸ ᱠᱟᱱᱟ? ᱡᱟᱱᱣᱟᱨ᱾ ᱟᱨ ᱥᱮ ᱱᱤᱛᱚᱜ ᱭᱟ, ᱚᱠᱚᱭ ᱠᱚ ᱢᱟᱱᱣᱟ ᱚᱞ ᱪᱤᱠᱤ ᱵᱟᱠᱚ ᱯᱟᱲᱦᱟᱜ ᱠᱟᱱ, ᱩᱱᱠᱩ ᱫᱚᱠᱚ ᱪᱤᱞᱤ ᱠᱟᱱᱟ ᱭᱟ? ᱡᱟᱱᱣᱟᱨ᱾ ᱩᱱᱟᱹᱜ ᱞᱮᱞᱦᱟ ᱞᱮᱠᱟ ᱫᱚ ᱟᱞᱚᱢ ᱠᱟᱛᱷᱟᱭᱟ ᱭᱟ, ᱵᱩᱡᱷᱟᱹᱣ? ᱟᱢ ᱢᱟ ᱡᱟᱱᱣᱟᱨ ᱨᱮᱜᱮ ᱪᱟᱞᱟᱜ ᱢᱮᱥᱮ, ᱡᱟᱱᱣᱟᱨ ᱨᱮᱜᱮ ᱛᱟᱦᱮᱱ ᱢᱮ, ᱱᱚᱣᱟ ᱜᱮ ᱟᱢ ᱫᱚᱢ ᱵᱮᱥᱚᱜᱚᱜ ᱠᱟᱱᱟ᱾ ᱦᱮᱸ ᱭᱟ, ᱟᱢ ᱢᱟ ᱢᱟᱱᱣᱟ ᱠᱟᱱ, ᱢᱟᱱᱣᱟ ᱨᱩᱯ ᱛᱟᱢ, ᱢᱟᱱᱣᱟ ᱨᱩᱯ ᱨᱮ ᱢᱮᱱᱟᱜ ᱢᱮ, ᱟᱢᱟᱜ ᱥᱚᱝᱜᱚᱴᱷᱚᱱ ᱢᱮᱱᱟᱜ ᱛᱟᱢ, ᱚᱱᱟ ᱥᱚᱝᱜᱚᱴᱷᱚᱱ ᱨᱮ ᱛᱟᱦᱮᱸ ᱠᱟᱛᱮ ᱟᱢ ᱪᱮᱫ ᱞᱮᱠᱟᱢ ᱠᱟᱹᱢᱤᱭᱮᱫᱟ ᱭᱟ, ᱟᱢᱟᱜ ᱥᱚᱝᱜᱚᱴᱷᱚᱱ ᱪᱮᱫ ᱞᱮᱠᱟᱭ ᱠᱟᱹᱢᱤᱭᱮᱫᱟ, ᱚᱱᱟ ᱧᱮᱞ ᱢᱮᱭᱟ ᱢᱚᱡᱽ ᱛᱮ ᱭᱟ᱾ ᱟᱢ ᱢᱟᱱᱣᱟ ᱨᱩᱯ ᱦᱩᱭ ᱠᱟᱛᱮ ᱡᱟᱱᱣᱟᱨ ᱞᱮᱠᱟᱢ ᱠᱟᱹᱢᱤᱭᱮᱫ ᱫᱚ, ᱫᱤᱥᱚᱢ ᱦᱚᱲ ᱫᱚ ᱪᱮᱫ ᱞᱮᱞᱦᱟᱢ ᱵᱮᱱᱟᱣᱮᱫ ᱠᱚᱣᱟ ᱭᱟ? ᱵᱩᱡᱷᱟᱹᱣ? ᱤᱧ ᱫᱚ ᱡᱚᱛᱚ ᱜᱤᱧ ᱵᱩᱡᱷᱟᱹᱣ ᱠᱟᱫᱟ ᱭᱟ, ᱟᱢ ᱵᱩᱡᱷᱟᱹᱣ ᱢᱮ᱾ ᱟᱵᱚ ᱢᱟ ᱟᱵᱚᱣᱟᱜ ᱯᱟᱹᱨᱥᱤ ᱦᱮᱸ, ᱯᱟᱹᱨᱥᱤ ᱢᱮᱱᱟᱜᱼᱟ, ᱟᱨ ᱚᱱᱟ ᱯᱟᱹᱨᱥᱤ ᱛᱮᱜᱮ ᱤᱧ ᱫᱚᱧ ᱨᱚᱲ ᱫᱟ, ᱚᱠᱟ ᱫᱚ ᱥᱟᱱᱛᱟᱞᱤ᱾ ᱢᱮᱱᱟᱜᱼᱟ, ᱟᱵᱚᱣᱟᱜ ᱚᱞ ᱪᱤᱠᱤ ᱥᱟᱱᱛᱟᱞᱤ ᱞᱤᱯᱤ ᱢᱮᱱᱟᱜ᱾ ᱦᱮᱸ ᱭᱟ, ᱢᱮᱱᱟᱜᱼᱟ ᱭᱟ, ᱢᱮᱱᱟᱜᱼᱟ᱾ ᱤᱧ ᱴᱷᱮᱡ ᱚᱠᱟ ᱢᱮᱱᱟᱜᱼᱟ, ᱚᱱᱟ ᱛᱮᱜᱮᱧ ᱚᱞᱚᱜ ᱠᱟᱱᱟ, ᱚᱱᱟ ᱛᱮᱜᱮᱧ ᱯᱟᱲᱦᱟᱜ ᱠᱟᱱᱟ᱾ ᱟᱢ ᱴᱷᱮᱡ ᱚᱠᱟ ᱢᱮᱱᱟᱜᱼᱟ, ᱚᱱᱟᱛᱮ ᱚᱞᱚᱜ ᱢᱮ, ᱯᱟᱲᱦᱟᱜ ᱢᱮ, ᱚᱠᱚᱭ ᱟᱢ ᱫᱚ ᱢᱟᱱᱟᱭᱮᱫ ᱢᱮᱭᱟ ᱭᱟ? ᱛᱟᱵᱚᱱᱟ, ᱟᱵᱚᱣᱟᱜ ᱛᱟᱦᱮᱸ ᱛᱩᱞᱩᱡ ᱫᱚ ᱪᱮᱫᱟᱜ ᱵᱟᱯᱮ ᱟᱯᱱᱟᱨ ᱫᱟ ᱛᱚᱵᱮ ᱟᱯᱮ ᱫᱚ? ᱟᱞᱮ ᱞᱮ ᱟᱯᱱᱟᱨᱟ ᱥᱮ ᱵᱟᱞᱮ ᱟᱯᱱᱟᱨᱟ, ᱚᱱᱟ ᱫᱚ ᱟᱞᱮᱭᱟᱜ ᱵᱮᱯᱟᱨ ᱠᱟᱱᱟ᱾ ᱟᱢ ᱫᱚ ᱨᱚᱲ ᱨᱮᱱ ᱫᱚᱢ ᱚᱠᱚᱭ ᱠᱟᱱᱟ ᱭᱟ? ᱟᱢᱟᱜ ᱠᱟᱱ ᱛᱟᱢᱟ, ᱟᱢ ᱟᱯᱱᱟᱨ ᱢᱮ, ᱟᱢ ᱚᱞᱚᱜ ᱢᱮ, ᱟᱢ ᱯᱟᱲᱦᱟᱜ ᱢᱮ, ᱟᱯᱮ ᱯᱟᱲᱦᱟᱜ ᱯᱮ᱾ ᱟᱞᱮ ᱨᱚᱨᱚᱲ ᱞᱮ ᱞᱟᱹᱜᱤᱫ ᱫᱚ ᱟᱢ ᱫᱚᱢ ᱚᱠᱚᱭ ᱠᱟᱱᱟ ᱭᱟ? ᱟᱞᱮᱭᱟᱜ ᱚᱠᱟᱴᱟᱜ ᱢᱮᱱᱟᱜᱼᱟ, ᱚᱱᱟ ᱛᱮᱞᱮ ᱚᱞᱚᱜ ᱠᱟᱱᱟ, ᱚᱱᱟ ᱛᱮᱞᱮ ᱯᱟᱲᱦᱟᱜ ᱠᱟᱱᱟ, ᱟᱞᱮ ᱞᱮ ᱟᱯᱱᱟᱨ ᱠᱟᱫᱟ᱾ ᱟᱢᱟᱜ ᱠᱟᱱᱟ, ᱟᱢ ᱟᱯᱱᱟᱨ ᱢᱮᱥᱮ, ᱚᱠᱚᱭ ᱟᱫᱚᱭ ᱢᱟᱱᱟᱭᱮᱫ ᱢᱮᱭᱟ ᱟᱢ? ᱟᱨ ᱟᱯᱮ ᱠᱚ ᱞᱮᱠᱟᱱ ᱦᱚᱦᱟ ᱤᱥᱟᱹᱭ ᱦᱚᱲ ᱠᱷᱟᱹᱛᱤᱨ ᱛᱮ᱾ ᱦᱮᱸ ᱭᱟ, ᱩᱱᱟᱹᱜ ᱡᱩᱫᱤ ᱞᱮ ᱦᱚᱦᱟᱜᱼᱟ, ᱩᱱᱟᱹᱜ ᱞᱮ ᱞᱮᱞᱦᱟᱣᱟ, ᱮᱱ ᱨᱮᱦᱚᱸ ᱛᱚ ᱟᱞᱮ ᱤᱥᱥᱚᱨ ᱵᱟᱞᱮ ᱵᱟᱰᱟᱭ ᱠᱟᱫᱮᱭᱟ᱾ ᱟᱨ ᱟᱢ ᱫᱚ ᱩᱱᱟᱹᱜ ᱟᱹᱠᱤᱞ ᱟᱨ ᱵᱩᱡᱽ ᱢᱮᱱᱟᱜ ᱛᱟᱢᱟ, ᱪᱤᱠᱟᱛᱮ ᱞᱮᱞᱦᱟ ᱦᱚᱲ ᱞᱮᱠᱟ ᱚᱱᱟ ᱫᱟᱨᱮ ᱫᱷᱤᱨᱤ ᱟᱨ ᱚᱱᱟ ᱠᱚᱫᱚᱢ ᱰᱚᱵᱚᱜ ᱟᱜ ᱠᱟᱱᱟ ᱭᱟ? ᱠᱤᱱᱛᱩ ᱚᱸᱰᱮ ᱢᱟ ᱤᱥᱟᱹᱭ ᱜᱮᱠᱚ ᱯᱮᱨᱮᱡ ᱟᱠᱟᱫᱟ ᱚᱱᱟ ᱥᱟᱱᱛᱟᱞ ᱯᱟᱨᱜᱟᱱᱟ᱾ ᱚᱱᱟ ᱥᱟᱱᱛᱟᱞ ᱯᱟᱨᱜᱟᱱᱟ ᱫᱚ ᱪᱮᱫ? ᱱᱚᱣᱟ ᱫᱤᱥᱚᱢ ᱞᱮ ᱯᱮᱨᱮᱡᱟ, ᱫᱤᱥᱚᱢ᱾ ᱟᱢ ᱫᱚ ᱧᱮᱞ ᱛᱮᱜᱮ ᱛᱟᱦᱮᱱ ᱢᱮᱥᱮ, ᱛᱤᱱᱟᱹᱜ ᱤᱥᱟᱹᱭ ᱦᱚᱲ ᱯᱮ ᱥᱟᱱᱛᱟᱣ ᱠᱚᱣᱟ, ᱩᱱᱟᱹᱜ ᱜᱮ ᱤᱥᱟᱹᱭ ᱦᱚᱲ ᱞᱮ ᱰᱷᱮᱨᱚᱜᱼᱟ᱾ ᱥᱟᱱᱛᱟᱞᱤ ᱚᱞ ᱪᱤᱠᱤ ᱞᱤᱯᱤ ᱜᱮ ᱢᱟ ᱵᱟᱝ ᱞᱟᱜᱟᱣ ᱠᱚᱣᱟ᱾ ᱮᱠᱫᱚᱢ ᱱᱚᱣᱟ ᱫᱚ ᱨᱟᱭᱤᱴ ᱠᱟᱛᱷᱟ ᱜᱮᱢ ᱢᱮᱱ ᱟᱠᱟᱫᱟ ᱡᱮ ᱟᱞᱮ ᱫᱚ ᱵᱟᱝ ᱞᱟᱜᱟᱣ ᱞᱮᱭᱟ, ᱟᱞᱮᱭᱟᱜ ᱢᱚᱱ ᱨᱮᱭᱟᱜ ᱠᱟᱛᱷᱟ ᱫᱚ ᱟᱢ ᱜᱮᱢ ᱞᱟᱹᱭ ᱠᱮᱫᱟ᱾ ᱟᱹᱰᱤ ᱱᱟᱯᱟᱭ᱾ ᱥᱮ ᱥᱟᱱᱛᱟᱞᱤ ᱵᱷᱟᱥᱟ ᱜᱮ ᱵᱟᱝ ᱞᱟᱜᱟᱣ ᱠᱚᱣᱟ ᱩᱱᱠᱩ ᱢᱟ᱾ ᱵᱟᱝ ᱭᱟ, ᱚᱱᱟ ᱫᱚ ᱢᱮᱱᱟᱜ ᱛᱟᱞᱮ ᱜᱮᱭᱟ᱾ ᱥᱟᱱᱛᱟᱞᱤ ᱵᱷᱟᱥᱟ ᱛᱮᱢᱟᱞᱮ ᱨᱚᱲᱮᱫ ᱠᱟᱱ ᱜᱮᱭᱟ᱾ ᱞᱤᱯᱤ ᱟᱨ ᱵᱷᱟᱥᱟ ᱫᱚ ᱪᱮᱫ ᱠᱟᱱᱟ, ᱞᱟᱦᱟᱨᱮ ᱵᱟᱰᱟᱭ ᱞᱮᱢ᱾ ᱵᱷᱟᱥᱟ ᱛᱚ ᱞᱤᱯᱤ ᱪᱷᱟᱰᱟ ᱦᱚᱸ ᱪᱟᱞᱟᱜ ᱜᱮᱭᱟ, ᱢᱮᱱᱠᱷᱟᱱ ᱞᱤᱯᱤ ᱫᱚ ᱵᱷᱟᱥᱟ ᱪᱷᱟᱰᱟ ᱫᱚ ᱵᱟᱝ ᱪᱟᱞᱟᱜᱼᱟ᱾ ᱚᱱᱟᱛᱮ ᱞᱤᱯᱤ ᱟᱨ ᱵᱷᱟᱥᱟ ᱫᱚ ᱟᱢ ᱫᱚ ᱪᱮᱫ ᱞᱮᱠᱟᱛᱮᱢ ᱢᱤᱫ ᱫᱟᱭᱟ? ᱞᱤᱯᱤ ᱟᱨ ᱵᱷᱟᱥᱟ ᱨᱮ ᱵᱷᱮᱜᱟᱨ ᱵᱩᱡᱷᱟᱹᱣ ᱞᱮᱢ᱾